73 ᱟᱱᱟᱜ ᱫᱤᱥᱩᱣᱟᱹᱨᱤ ᱢᱟᱦᱟ ᱢᱟᱱᱟᱣ ᱯᱟᱞᱟᱣ ᱚᱠᱛᱮ ᱨᱮᱦᱚᱸ ᱫᱤᱥᱩᱣᱟᱹ ᱞᱮᱠᱟᱛᱮ ᱟᱵᱚᱣᱟᱜ ᱟᱹᱭᱫᱟᱹᱨ ᱩᱠᱩᱨ? ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱟᱯᱛᱤᱯᱟᱫᱟ ᱵᱞᱚᱠ ᱠᱷᱚᱱ ᱢᱤᱫ ᱢᱟᱨᱟᱝ ᱠᱷᱚᱵᱚᱨ ᱦᱮᱡ ᱟᱠᱟᱱᱟ᱾ ᱳᱰᱤᱥᱟ ᱨᱮᱭᱟᱜ ᱯᱚᱧᱪᱟᱭᱮᱛ ᱵᱟᱪᱷᱱᱟᱣ ᱨᱮ ᱢᱤᱫ ᱥᱟᱱᱛᱟᱲ ᱠᱩᱲᱤ ᱜᱤᱫᱟᱹᱨ ᱱᱚᱢᱤᱱᱮᱥᱚᱱ ᱯᱷᱟᱭᱤᱞ ᱠᱟᱛᱮ ᱨᱮᱦᱚᱸ ᱟᱭᱟᱜ ᱱᱚᱢᱤᱱᱮᱥᱚᱱ ᱯᱮᱯᱟᱨ ᱠᱚ ᱚᱲᱮᱡ ᱜᱤᱰᱤ ᱠᱮᱫᱟ ᱵᱞᱚᱠ ᱨᱮᱱ ᱚᱯᱷᱤᱥᱟᱨ ᱠᱚ᱾ ᱵᱟᱲᱟᱭ ᱠᱟᱱᱟ, ᱠᱟᱯᱛᱤᱯᱟᱫᱟ ᱯᱚᱧᱪᱟᱭᱮᱛ ᱵᱟᱪᱷᱱᱟᱣ ᱨᱮ ᱛᱚᱱᱢᱚᱭᱤ ᱦᱟᱸᱥᱫᱟ ᱫᱚ ᱥᱚᱨᱯᱚᱧᱪ ᱦᱩᱫᱟᱹ ᱨᱮ ᱞᱟᱹᱜᱤᱫ ᱱᱚᱢᱤᱱᱮᱥᱚᱱ ᱮ ᱯᱷᱟᱭᱤᱞ ᱞᱮᱫᱟ ᱱᱤᱭᱟᱹ ᱪᱟᱸᱫᱚ ᱨᱮᱭᱟᱜ ᱯᱟᱨᱚᱢᱮᱱ 21 ᱢᱟᱹᱦᱤᱛ ᱦᱤᱞᱳᱜ᱾ 23 ᱢᱟᱹᱦᱤᱛ ᱦᱤᱞᱳᱜ ᱠᱚ ᱢᱮᱛᱟᱭ ᱠᱟᱱᱟ, ᱟᱢᱟᱜ ᱰᱚᱠᱩᱢᱮᱱᱴ ᱫᱚ ᱵᱟᱹᱱᱩᱜᱼᱟ ᱟᱨ ᱥᱚᱨᱯᱚᱧᱪ ᱦᱩᱫᱟᱹ ᱨᱮᱫᱚ ᱵᱟᱢ ᱛᱤᱸᱜᱩ ᱫᱟᱲᱮᱭᱟᱜᱼᱟ᱾ ᱚᱱᱟ ᱠᱷᱟᱹᱛᱤᱨ ᱛᱮ ᱟᱹᱛᱩ ᱡᱟᱠᱟᱛ ᱦᱚᱲ ᱟᱨ ᱛᱚᱱᱢᱚᱭᱤ ᱦᱟᱸᱥᱫᱟ ᱫᱚ ᱛᱚᱦᱥᱤᱞᱫᱟᱨ ᱚᱯᱷᱤᱥ ᱥᱟᱢᱟᱝ ᱨᱮ ᱫᱷᱚᱨᱱᱟ ᱨᱮᱠᱚ ᱫᱩᱲᱩᱵ ᱟᱠᱟᱱᱟ᱾ ᱪᱚᱞᱚ ᱮᱱᱠᱷᱟᱱ ᱟᱞᱮᱨᱮ ᱨᱤᱯᱳᱨᱴᱟᱨ ᱡᱚᱜᱚᱫᱤᱥ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱡᱚᱦᱟᱨ᱾ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱱᱚᱣᱟ ᱦᱩᱭᱩᱜ ᱠᱟᱱᱟ ᱠᱚᱯᱛᱤᱯᱚᱫᱟ ᱵᱞᱚᱠ᱾ ᱟᱹᱞᱤᱧ ᱠᱷᱚᱱ ᱛᱟᱭᱱᱚᱢ ᱯᱟᱦᱴᱟ ᱨᱮ ᱡᱟᱦᱟᱸ ᱫᱷᱟᱨᱱᱟ ᱨᱮᱠᱚ ᱫᱩᱲᱩᱵ ᱟᱠᱟᱱᱟ, ᱩᱱᱠᱤᱱ ᱦᱩᱭᱩᱜ ᱠᱟᱱᱟ ᱠᱤᱱ ᱛᱚᱱᱢᱚᱭᱤ᱾ ᱛᱚᱱᱢᱚᱭᱤ ᱦᱟᱸᱥᱫᱟ᱾ ᱩᱱᱠᱤᱱ ᱛᱚᱱᱢᱚᱭᱤ ᱦᱟᱸᱥᱫᱟ ᱛᱤᱠᱤᱱ ᱛᱮᱦᱮᱧ ᱫᱩᱠ ᱨᱮᱭᱟᱜ ᱠᱟᱛᱷᱟ, ᱟᱹᱫᱤᱵᱟᱹᱥᱤ ᱠᱩᱲᱤ ᱜᱤᱫᱽᱨᱟᱹ ᱠᱟᱱᱟ ᱠᱤᱱ, ᱟᱹᱠᱤᱱ ᱡᱷᱚᱛᱚᱣᱟᱜ ᱰᱚᱠᱩᱢᱮᱱᱴᱥ ᱠᱤᱱ ᱫᱟᱠᱷᱚᱞ ᱞᱮᱫ ᱛᱟᱦᱮᱸᱫ, ᱟᱹᱠᱤᱱ ᱤᱱᱠᱚᱢ ᱠᱟᱥᱴ ᱨᱮᱥᱤᱰᱮᱱᱴ ᱠᱤᱱ ᱫᱟᱠᱷᱚᱞ ᱞᱮᱫ ᱛᱟᱦᱮᱸᱫ ᱥᱚᱨᱯᱚᱧᱪ ᱯᱨᱟᱨᱛᱷᱤ ᱵᱟᱠᱷᱨᱟ᱾ ᱢᱮᱱᱠᱷᱟᱱ ᱫᱩᱠ ᱨᱮᱭᱟᱜ ᱠᱟᱛᱷᱟ, ᱥᱚᱨᱠᱟᱨᱤ ᱯᱨᱮᱥᱚᱨ, ᱨᱟᱡᱽ ᱯᱨᱮᱥᱚᱨ ᱤᱫᱤ ᱠᱟᱛᱮ ᱩᱱᱠᱤᱱ ᱟᱵᱚ ᱟᱹᱫᱤᱵᱟᱹᱥᱤ ᱠᱩᱲᱤ ᱜᱤᱫᱽᱨᱟᱹ ᱠᱟᱥᱴ ᱤᱱᱠᱚᱢ ᱨᱮᱥᱤᱰᱮᱱᱴ ᱟᱠᱚ ᱵᱤᱮᱞᱥᱤ ᱞᱟᱜᱟᱣ ᱚᱨ ᱚᱲᱮᱡ ᱠᱟᱛᱮ ᱠᱚ ᱪᱟᱯᱟᱫ ᱜᱤᱰᱤ ᱠᱟᱱᱟ᱾ ᱟᱨ ᱫᱚᱥᱟᱨ ᱦᱤᱞᱳᱜ ᱠᱚ ᱢᱮᱛᱟᱫ ᱠᱤᱱᱟ, ᱟᱢᱟᱜ ᱫᱚ ᱪᱮᱫ ᱰᱚᱠᱩᱢᱮᱱᱴᱥ ᱦᱚᱸ ᱵᱟᱹᱱᱩᱜᱼᱟ, ᱱᱚᱰᱮ ᱜᱮ ᱱᱟᱠᱚᱪ ᱮᱱᱟ᱾ ᱳᱰᱤᱥᱟ, ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱡᱚᱦᱟᱨ ᱜᱮ, ᱤᱧᱟᱹᱜ ᱧᱩᱛᱩᱢ ᱫᱚ ᱛᱚᱱᱢᱚᱭᱤ ᱦᱟᱸᱥᱫᱟ᱾ ᱱᱚᱣᱟ ᱠᱚᱯᱛᱤᱯᱚᱫᱟ ᱜᱨᱟᱢ ᱯᱚᱧᱪᱟᱭᱮᱛ ᱨᱮ ᱟᱥᱟᱭᱤ ᱥᱚᱨᱯᱚᱧᱪ ᱯᱨᱟᱨᱛᱷᱤᱱᱤ ᱠᱟᱹᱱᱟᱹᱧ᱾ ᱟᱨ ᱤᱧ ᱫᱚ 21 ᱛᱟᱹᱨᱤᱠᱷ ᱫᱤᱱ ᱱᱚᱢᱤᱱᱮᱥᱚᱱ ᱤᱧ ᱫᱟᱠᱷᱚᱞ ᱞᱮᱫ ᱛᱟᱦᱮᱸᱫ᱾ ᱛᱚ 22 ᱛᱟᱹᱨᱤᱠᱷ ᱫᱤᱱ ᱡᱟᱸᱪ ᱦᱩᱭ ᱞᱮᱱ ᱛᱟᱦᱮᱸᱫ᱾ ᱚᱱᱟ ᱡᱟᱸᱪ ᱨᱮ ᱥᱟᱨ ᱚᱠᱚᱭ ᱟᱵᱚ ᱛᱟᱦᱮᱸ ᱞᱮᱱ ᱛᱟᱦᱮᱸᱫ ᱠᱚ ᱱᱤᱨᱵᱟᱪᱚᱱ ᱚᱫᱷᱤᱠᱟᱨᱤ ᱢᱚᱦᱮᱱᱫᱨᱚ ᱥᱤᱝ ᱯᱚᱨᱢᱟᱱ, ᱩᱱᱤ ᱡᱷᱚᱛᱚᱭ ᱞᱟᱹᱭ ᱠᱮᱫ, ᱯᱚᱨᱢᱟᱱᱤᱠ, ᱩᱱᱤ ᱞᱟᱹᱭ ᱠᱮᱜᱼᱟ ᱡᱷᱚᱛᱚ ᱴᱷᱤᱠ ᱜᱮ ᱢᱮᱱᱟᱜ ᱛᱤᱧᱟ᱾ ᱥᱟᱨᱴᱤᱯᱷᱤᱠᱮᱴ ᱠᱚ ᱡᱟᱸᱪ ᱠᱮᱜᱼᱟ, ᱡᱷᱚᱛᱚ ᱡᱟᱸᱪ ᱦᱩᱭ ᱠᱟᱛᱮ ᱞᱟᱹᱭ ᱠᱮᱜᱼᱟ ᱫᱩ ᱪᱟᱞᱟᱜ ᱵᱤᱱ, ᱟᱨ ᱡᱷᱚᱛᱚ ᱴᱷᱤᱠ ᱜᱮᱭᱟ᱾ ᱚᱱᱟ ᱟᱸᱡᱚᱢ ᱠᱟᱛᱮ ᱞᱮ ᱦᱮᱡ ᱮᱱᱟ᱾ ᱦᱮᱡ ᱠᱟᱛᱮ ᱛᱟ ᱯᱚᱨᱮ ᱫᱤᱱ ᱫᱚ ᱟᱫᱚ ᱱᱳᱴᱤᱥ ᱨᱮ ᱧᱩᱛᱩᱢ ᱵᱟᱹᱧ ᱧᱟᱢ ᱞᱮᱫ ᱛᱟᱦᱮᱸᱫ᱾ ᱟᱫᱚ ᱡᱮᱛᱮ ᱵᱟᱹᱧ ᱧᱟᱢ ᱞᱮᱜᱼᱟ, ᱛᱚ ᱪᱮᱛᱟᱱ ᱚᱯᱷᱤᱥᱟᱨ ᱤᱧ ᱥᱟᱞᱟᱜ ᱤᱧ ᱫᱮᱠᱷᱟ ᱠᱮᱜᱼᱟ᱾ ᱫᱮᱠᱷᱟ ᱠᱮᱫ ᱛᱮ ᱩᱱᱤ ᱪᱮᱫ ᱦᱚᱸ ᱴᱷᱤᱠ ᱥᱮ ᱵᱟᱭ ᱞᱟᱹᱭ ᱫᱟᱲᱮᱭᱟᱫᱤᱧᱟ᱾ ᱵᱟᱭ ᱞᱟᱹᱭ ᱟᱹᱫᱤᱧ ᱛᱮ ᱡᱮᱞᱟ ᱯᱟᱨᱤᱥᱚᱫ ᱨᱮ ᱫᱮᱠᱷᱟᱧ ᱪᱟᱞᱟᱣ ᱮᱱᱟ᱾ ᱛᱚ ᱩᱱᱤ ᱥᱟᱨ ᱮ ᱞᱟᱹᱭ ᱠᱮᱜᱼᱟ, ᱟᱪᱪᱷᱟ ᱴᱷᱤᱠ ᱜᱮᱭᱟ, ᱛᱚ ᱠᱟᱛᱮ ᱤᱧ ᱞᱟᱹᱭᱟ᱾ ᱟᱫᱚ ᱚᱱᱟ ᱴᱷᱤᱠ ᱥᱮ ᱟᱫᱚ ᱵᱟᱭ ᱞᱟᱹᱭ ᱠᱟᱜᱼᱟ ᱪᱮᱫ ᱦᱚᱸ᱾ ᱟᱫᱚ ᱚᱱᱟᱜᱮ ᱡᱷᱚᱛᱚ ᱦᱚᱲᱤᱧ ᱢᱮᱛᱟ ᱠᱚ ᱠᱟᱱᱟ ᱠᱤ ᱱᱮᱭᱟᱣ ᱤᱢᱟᱹᱧ ᱯᱮ᱾ ᱱᱚᱣᱟ ᱪᱮᱫᱟᱜ ᱱᱚᱝᱠᱟ ᱠᱟᱱᱟ, ᱚᱱᱟ ᱢᱟᱱᱮ ᱨᱤᱪᱮᱠᱤᱝ ᱞᱟᱹᱜᱤᱫ ᱤᱧ ᱚᱱᱩᱨᱳᱫᱷ ᱠᱟᱛᱮ ᱤᱧ ᱦᱮᱡ ᱟᱠᱟᱱᱟ᱾ ᱢᱟᱹᱭ, ᱱᱮᱭᱟᱭ ᱵᱟᱠᱚ ᱮᱢᱟ ᱵᱤᱱᱟ, ᱪᱮᱫ ᱵᱤᱱ ᱪᱤᱠᱟᱹᱭᱟ? ᱢᱟᱲᱟᱝ ᱛᱮ ᱚᱱᱠᱟ ᱜᱮᱞᱤᱧ ᱫᱩᱲᱩᱵ ᱠᱚᱜᱼᱟ ᱱᱚᱸᱰᱮ᱾ ᱚᱠᱚᱭ ᱡᱩᱫᱤ ᱵᱟᱠᱚ ᱟᱸᱡᱚᱢ ᱠᱷᱟᱱ ᱚᱱᱠᱟ ᱜᱮᱞᱤᱧ ᱫᱩᱲᱩᱵ ᱠᱚᱜᱼᱟ᱾ ᱡᱟᱦᱟᱸ ᱚᱥᱩᱵᱤᱫᱷᱟ ᱦᱩᱭᱩᱜᱼᱟ, ᱚᱱᱟ ᱫᱚ ᱥᱚᱨᱠᱟᱨ ᱠᱚ ᱫᱟᱭᱤᱜᱼᱟ ᱡᱚᱛᱚ᱾ ᱪᱮᱫ ᱯᱨᱟᱨᱛᱷᱤ ᱵᱟᱠᱷᱨᱟ ᱵᱮᱱ ᱮᱢ ᱞᱮᱫᱟ? ᱥᱚᱨᱯᱚᱧᱪ ᱪᱮ ᱣᱟᱨᱰ ᱢᱮᱢᱵᱟᱨ? ᱥᱚᱨᱯᱚᱧᱪ ᱯᱨᱟᱨᱛᱷᱤ ᱵᱟᱠᱷᱨᱟ᱾ ᱥᱚᱨᱯᱚᱧᱪ ᱯᱨᱟᱨᱛᱷᱤ᱾ ᱡᱚᱛᱚᱣᱟᱜ ᱵᱮᱱ ᱫᱟᱠᱷᱚᱞ ᱞᱮᱫ ᱜᱮᱭᱟ? ᱡᱚᱛᱚ ᱞᱤᱧ ᱫᱟᱠᱷᱚᱞ ᱟᱠᱟᱫᱼᱟ, ᱥᱟᱨ ᱦᱚᱸᱭ ᱧᱮᱞ ᱟᱠᱟᱫᱼᱟ, ᱡᱚᱛᱚ ᱧᱮᱞ ᱠᱟᱛᱮ ᱞᱟᱹᱭ ᱠᱮᱫᱼᱟ ᱴᱷᱤᱠ ᱜᱮᱭᱟ, ᱴᱷᱤᱠ ᱞᱟᱹᱭ ᱠᱟᱛᱮ ᱵᱷᱮᱡᱟ ᱠᱮᱫ ᱞᱤᱧᱟ᱾ ᱟᱫᱚ ᱛᱟᱨᱯᱚᱨᱮ ᱫᱮᱠᱷᱞᱟᱢ ᱱᱳᱴᱤᱥ ᱨᱮᱫᱚ ᱧᱩᱛᱩᱢ ᱵᱟᱹᱪᱩᱜ ᱟᱱ ᱛᱟᱹᱞᱤᱧᱟ᱾ ᱟᱹᱵᱤᱱᱟᱜ ᱩᱭᱦᱟᱹᱨ ᱪᱮᱫ? ᱚᱠᱚᱭ ᱱᱚᱝᱠᱟ ᱟᱠᱟᱫᱼᱟ ᱢᱮᱱᱛᱮ ᱵᱤᱱ ᱥᱚᱱᱫᱮᱦᱚ? ᱟᱫᱚ ᱱᱚᱰᱮ ᱛᱤᱱᱟᱹᱜ ᱚᱠᱚᱭ ᱡᱚᱛᱚ ᱢᱟᱲᱟᱝ ᱠᱟᱨᱵᱟᱨᱤᱭᱟᱹ ᱠᱚ, ᱢᱟᱱᱮ ᱡᱟᱦᱟᱸᱭ ᱜᱮ ᱚᱱᱩᱢᱟᱱᱤᱭᱟᱹ ᱚᱠᱚᱭ ᱱᱤᱨᱵᱟᱪᱚᱱ ᱚᱫᱷᱤᱠᱟᱨᱤ ᱛᱟᱦᱮᱸ ᱞᱮᱱ ᱛᱟᱞᱮᱭᱟ, ᱩᱱᱤ ᱥᱟᱞᱟᱜ ᱚᱠᱚᱭ ᱪᱚᱠᱚ ᱡᱚᱛᱚ ᱠᱚ ᱢᱮᱥᱟ ᱟᱠᱟᱱ ᱛᱮᱠᱚ ᱱᱚᱝᱠᱟ ᱠᱚ ᱠᱟᱨᱵᱟᱨ ᱟᱠᱟᱫᱼᱟ᱾ ᱚᱱᱟ ᱢᱟᱱᱮ ᱧᱤᱫᱟᱹ ᱵᱷᱤᱛᱤᱨ ᱨᱮᱜᱮ ᱠᱟᱨᱵᱟᱨ ᱟᱠᱟᱫ ᱛᱮ ᱥᱮᱛᱟᱜ ᱛᱮᱫᱚ ᱠᱚ ᱱᱳᱴᱤᱥ ᱨᱮ ᱟᱹᱞᱤᱧᱟᱜ ᱧᱩᱛᱩᱢ ᱵᱟᱹᱪᱩᱜ ᱟᱱ ᱛᱟᱹᱞᱤᱧᱟ᱾ ᱟᱹᱞᱤᱧ ᱞᱤᱧ ᱦᱩᱭᱩᱜ ᱠᱟᱱᱟ ᱥᱳᱢᱵᱟᱨᱤ ᱦᱟᱸᱥᱫᱟ, ᱚᱲᱟᱜ ᱛᱟᱹᱞᱤᱧ ᱠᱷᱚᱠᱨᱟᱯᱟᱲ᱾ ᱟᱹᱞᱤᱧᱤᱡ ᱦᱚᱯᱚᱱ ᱮᱨᱟ ᱥᱚᱨᱯᱚᱧᱪ ᱨᱮᱠᱚ ᱪᱷᱤᱰᱟᱹ ᱞᱮᱫᱮ ᱛᱟᱹᱞᱤᱧᱟ᱾ ᱡᱩᱫᱤ ᱠᱚ ᱛᱤᱸᱜᱩ ᱞᱮᱫᱮᱭᱟ, ᱡᱚᱛᱚᱣᱟᱜ ᱱᱚᱢᱤᱱᱮᱥᱚᱱ ᱠᱚ ᱫᱟᱠᱷᱚᱞ ᱟᱠᱟᱫᱼᱟ᱾ ᱫᱟᱠᱷᱚᱞ ᱦᱩᱭ ᱯᱚᱨᱮ ᱥᱩᱠᱨᱵᱟᱨ ᱠᱟᱱ ᱠᱤ ᱥᱚᱱᱤᱵᱟᱨ ᱫᱤᱱ ᱠᱚ ᱫᱟᱠᱷᱚᱞ ᱟᱠᱟᱫᱼᱟ, ᱨᱳᱵᱵᱟᱨ ᱨᱮ ᱢᱤᱫᱴᱟᱝ ᱫᱤᱱ ᱚᱯᱷ ᱛᱟᱦᱮᱸ ᱠᱟᱱᱟ, ᱥᱳᱢᱵᱟᱨ ᱦᱤᱞᱳᱜ ᱠᱚ ᱫᱟᱠᱷᱚᱞ ᱠᱟᱛᱷᱟ᱾ ᱯᱷᱟᱭᱱᱟᱞ ᱰᱤᱥᱤᱥᱚᱱ ᱠᱚ ᱞᱟᱹᱭᱟ ᱦᱮᱞᱮᱱ᱾ ᱦᱟᱱᱮ ᱥᱮᱭ ᱤᱱᱟᱹ ᱧᱤᱫᱟᱹ ᱵᱷᱤᱛᱨᱤ ᱚᱱᱟ ᱚᱠᱟ ᱥᱮᱱ ᱪᱚᱠᱚ ᱜᱟᱭᱮᱵ ᱟᱠᱟᱫ ᱛᱟᱹᱠᱤᱱᱟ, ᱵᱟᱹᱠᱤᱱ ᱧᱟᱢ ᱫᱟᱲᱮᱭᱟᱜ ᱠᱟᱱᱟ᱾ ᱱᱚᱰᱮ ᱚᱯᱷᱤᱥ ᱨᱮᱠᱚ ᱧᱮᱞ ᱠᱮᱜᱼᱟ ᱡᱮ ᱵᱟᱝ ᱦᱮᱡ ᱟᱠᱟᱱᱟ᱾ ᱚᱱᱟᱜᱮ ᱪᱮᱫ ᱵᱚᱱ ᱪᱤᱠᱟᱹᱭᱟ, ᱠᱟᱛᱷᱟ ᱱᱚᱜ ᱤᱭᱟᱹᱭ ᱯᱮ᱾ ᱪᱮᱫ ᱞᱮᱠᱟᱨᱮ ᱱᱮᱭᱟᱭ ᱵᱚᱱ ᱮᱢᱟᱭᱟ ᱡᱚᱛᱚ ᱦᱚᱲ ᱛᱮ, ᱚᱱᱟ ᱢᱤᱫᱴᱟᱝ ᱟᱥᱟ ᱫᱚᱦᱚᱭᱟᱵᱚᱱ᱾ ᱟᱹᱵᱤᱱ ᱛᱚᱦᱥᱤᱞᱫᱟᱨ ᱥᱟᱢᱱᱟ ᱨᱮᱵᱤᱱ ᱫᱩᱲᱩᱵ ᱮᱱᱟ, ᱡᱩᱫᱤ ᱱᱮᱭᱟᱭ ᱵᱟᱹᱵᱤᱱ ᱧᱟᱢᱟ, ᱪᱮᱫ ᱵᱤᱱ ᱪᱤᱠᱟᱹᱭᱟ? ᱟᱨ ᱪᱮᱫ ᱞᱤᱧ ᱪᱤᱠᱟᱹᱭᱟ? ᱟᱫᱚ ᱡᱚᱛᱚ ᱱᱚᱰᱮ ᱜᱮ ᱡᱮᱛᱮ ᱦᱚᱲ ᱞᱮ ᱦᱮᱱᱟᱜ ᱞᱮ, ᱡᱚᱛᱚ ᱟᱞᱮ ᱟᱛᱢᱟᱦᱚᱛᱭᱟ᱾ ᱩᱱᱟᱹᱜ ᱢᱟᱨᱟᱝ ᱚᱯᱚᱢᱟᱱ ᱵᱟᱞᱮ ᱥᱟᱦᱟᱣ ᱫᱟᱲᱮᱭᱟᱜᱼᱟ, ᱠᱟᱹᱦᱤ ᱠᱟᱱᱟ ᱟᱞᱮ ᱢᱟ ᱩᱱᱟᱹᱜ ᱫᱤᱱ ᱛᱮ ᱠᱟᱜᱚᱡᱽ ᱯᱚᱛᱨᱚ ᱵᱟᱝ ᱥᱮᱴᱮᱨ ᱟᱠᱟᱱᱟ, ᱢᱟᱲᱟᱝ ᱨᱮ ᱟᱞᱮ ᱱᱚᱣᱟ ᱠᱚ ᱨᱟᱹᱯᱩᱫ ᱟᱠᱟᱫ ᱛᱟᱞᱮᱭᱟ, ᱛᱮ ᱱᱚᱣᱟ ᱟᱞᱮ ᱫᱚ ᱟᱫᱚ ᱵᱟᱞᱮ ᱛᱟᱦᱮᱱᱟ᱾ ᱢᱟᱱᱮ ᱱᱤᱡᱮ ᱦᱚᱸ ᱦᱚᱯᱚᱱ ᱮᱨᱟ ᱦᱚᱸ ᱟᱛᱢᱟᱦᱚᱛᱭᱟᱭᱟ ᱟᱨ ᱟᱹᱞᱤᱧ ᱦᱚᱸ ᱡᱚᱛᱚ ᱞᱤᱧ ᱜᱩᱡᱩᱜ ᱟᱞᱮ, ᱚᱠᱚᱭ ᱦᱚᱸ ᱵᱟᱞᱮ ᱛᱟᱦᱮᱱᱟ᱾ ᱩᱱᱟᱹᱜ ᱢᱟᱨᱟᱝ ᱢᱟᱱᱮ ᱠᱟᱜᱚᱡᱽ ᱯᱚᱛᱨᱚ ᱵᱟᱝ ᱥᱮᱴᱮᱨ ᱛᱩᱞᱩᱡ ᱜᱮ ᱟᱞᱮ ᱢᱟᱲᱟᱝ ᱨᱮ ᱩᱱᱟᱹᱜ ᱢᱟᱨᱟᱝ ᱫᱷᱳᱠᱟ ᱞᱮ ᱧᱟᱢ ᱠᱮᱜᱼᱟ, ᱠᱤᱱᱛᱩ ᱟᱞᱮ ᱱᱤᱦᱟᱹᱛᱤ ᱱᱮᱭᱟᱭ ᱞᱮ ᱠᱷᱚᱡᱚᱜ ᱠᱟᱱᱟ᱾ ᱪᱮᱫ ᱠᱷᱟᱹᱛᱤᱨ ᱟᱫ ᱟᱠᱟᱱᱟ ᱚᱱᱟ ᱟᱞᱮ ᱠᱚ ᱞᱟᱹᱭ ᱟᱞᱮ ᱢᱟ᱾ ᱫᱤᱱᱟᱹᱢ ᱞᱮᱠᱟᱜᱮ ᱟᱸᱡᱚᱢᱚᱜ ᱠᱟᱱᱟ ᱩᱲᱤᱥᱥᱟ ᱯᱚᱱᱚᱛ ᱨᱮᱭᱟᱜ ᱡᱩᱫᱟᱹ ᱡᱩᱫᱟᱹ ᱮᱞᱟᱠᱟ ᱨᱮ ᱟᱹᱫᱤᱵᱟᱹᱥᱤ ᱦᱚᱲ ᱦᱚᱯᱚᱱ ᱠᱚᱣᱟᱜ ᱚᱲᱟᱜ ᱨᱮ ᱦᱟᱹᱛᱤ ᱫᱤᱱᱟᱹᱢ ᱜᱮ ᱦᱮᱡ ᱠᱟᱛᱮ ᱡᱚᱢᱟᱜ ᱵᱟᱝ ᱠᱚ ᱧᱟᱢᱮᱫ ᱠᱷᱟᱱ ᱚᱲᱟᱜ ᱫᱩᱣᱟᱹᱨ ᱠᱚ ᱨᱟᱹᱯᱩᱫ ᱮᱫ ᱛᱟᱠᱚᱣᱟ᱾ ᱮᱱᱦᱚᱸ ᱩᱲᱤᱥᱥᱟ ᱥᱚᱨᱠᱟᱨ ᱵᱟᱭ ᱢᱮᱫ ᱞᱩᱛᱩᱨ ᱟᱛᱟᱠᱚ ᱠᱟᱱᱟ᱾ ᱚᱱᱠᱟ ᱜᱮ ᱧᱮᱞ ᱮᱱᱟ ᱦᱚᱞᱟ ᱟᱨᱦᱚᱸ ᱢᱚᱭᱩᱨᱵᱷᱚᱸᱡᱽ ᱡᱮᱞᱟ ᱨᱮᱭᱟᱜ ᱨᱟᱡᱽᱜᱳᱵᱤᱱᱫᱚᱯᱩᱨ ᱵᱞᱚᱠ ᱟᱣᱛᱟ ᱨᱮ ᱢᱮᱱᱟᱜ ᱵᱚᱱᱚᱥᱛᱚᱯᱟ ᱟᱛᱳ ᱨᱮ ᱦᱟᱹᱛᱤ ᱦᱮᱡ ᱠᱟᱛᱮ ᱯᱮᱭᱟ ᱜᱷᱟᱨᱚᱸᱡᱽ ᱠᱚ ᱨᱟᱹᱯᱩᱫ ᱠᱮᱫᱟ᱾ ᱡᱟᱦᱟᱸᱭᱟᱜ ᱚᱲᱟᱜ ᱠᱚ ᱨᱟᱹᱯᱩᱫ ᱠᱮᱫᱟ ᱩᱱᱠᱩ ᱠᱚᱫᱚ ᱠᱚ ᱦᱩᱭᱩᱜ ᱠᱟᱱᱟ ᱵᱟᱰᱩ ᱦᱮᱢᱵᱨᱚᱢ, ᱥᱩᱠᱚᱞ ᱦᱮᱢᱵᱨᱚᱢ ᱟᱨ ᱥᱨᱤᱛᱤ ᱦᱮᱢᱵᱨᱚᱢ᱾ ᱚᱲᱟᱜ ᱨᱮᱭᱟᱜ ᱥᱟᱱᱟᱢᱟᱜ ᱴᱩᱠᱩᱡ, ᱪᱮᱞᱟᱝ, ᱛᱷᱟᱹᱨᱤ ᱵᱟᱹᱴᱤ ᱥᱟᱱᱟᱢᱟᱜ ᱠᱚ ᱨᱟᱹᱯᱩᱫ ᱪᱟᱵᱟ ᱟᱠᱟᱫᱟ᱾ ᱫᱮᱞᱟ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱡᱚᱦᱟᱨ, ᱤᱧ ᱢᱟᱹᱱ ᱞᱚᱠᱷᱢᱚᱬ ᱥᱚᱨᱮᱱ᱾ ᱛᱮᱦᱮᱧ ᱫᱚᱞᱤᱧ ᱥᱮᱴᱮᱨ ᱠᱟᱱᱟ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮᱱᱟᱜ ᱢᱤᱫ ᱟᱹᱛᱩ ᱵᱟᱥᱛᱚᱯᱟ ᱟᱹᱛᱩ᱾ ᱚᱸᱰᱮ ᱫᱚ ᱦᱚᱞᱟ ᱧᱤᱫᱟᱹ 10ᱴᱟ ᱨᱮ ᱯᱚᱱᱭᱟ ᱦᱟᱹᱛᱤ ᱦᱮᱡ ᱠᱟᱛᱮ ᱛᱤᱱᱟᱹᱜ ᱜᱟᱱ ᱚᱲᱟᱜ ᱠᱚ ᱨᱟᱹᱯᱩᱫ ᱟᱠᱟᱫᱼᱟ, ᱯᱨᱟᱭ ᱯᱮᱭᱟ ᱯᱩᱱᱭᱟ ᱚᱲᱟᱜ ᱠᱚ ᱨᱟᱹᱯᱩᱫ ᱟᱠᱟᱫᱼᱟ᱾ ᱛᱚ ᱪᱮᱫ ᱞᱮᱠᱟ ᱠᱚ ᱨᱟᱹᱯᱩᱫ ᱟᱠᱟᱫᱼᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱚᱜᱼᱚᱭ ᱱᱟ ᱵᱚᱱ ᱧᱮᱞᱮᱜᱼᱟ, ᱱᱚᱣᱟ ᱫᱚ ᱱᱟᱜ ᱵᱟᱥᱛᱚᱯᱟ ᱟᱹᱛᱩ ᱨᱮ᱾ ᱱᱚᱰᱮ ᱫᱚ ᱱᱟᱜ ᱱᱚᱰᱮᱱ ᱠᱚ ᱦᱚᱲ ᱫᱚ ᱟᱹᱰᱤ ᱨᱮᱸᱜᱮᱡ ᱱᱟᱪᱟᱨ ᱦᱚᱲ ᱠᱟᱱᱟ ᱠᱚ, ᱢᱮᱱᱠᱷᱟᱱ ᱱᱚᱰᱮ ᱟᱹᱰᱤ ᱜᱟᱱ ᱟᱭᱢᱟ, ᱢᱟᱱᱮ, ᱱᱚᱰᱮᱱᱟᱜ ᱚᱲᱟᱜ ᱠᱚ ᱟᱹᱰᱤ ᱡᱳᱨᱮ ᱠᱷᱚᱛᱤ ᱟᱠᱟᱫᱼᱟ᱾ ᱚᱲᱟᱜ ᱠᱚ ᱱᱚᱜᱼᱚᱭ ᱵᱚᱱ ᱧᱮᱞᱮᱜᱼᱟ ᱱᱟᱜ ᱨᱟᱹᱯᱩᱫ ᱟᱠᱟᱫᱼᱟᱭ᱾ ᱟᱨ ᱱᱚᱜᱼᱚᱭ ᱱᱟ ᱵᱚᱱ ᱧᱮᱞᱮᱜᱼᱟ, ᱱᱚᱰᱮ ᱦᱚᱞᱟ ᱟᱹᱭᱩᱵ 10ᱴᱟ ᱥᱚᱢᱚᱭ ᱨᱮ ᱱᱚᱰᱮ ᱦᱟᱹᱛᱤ ᱦᱮᱡ ᱠᱟᱛᱮ ᱛᱚ ᱱᱚᱣᱟ ᱚᱲᱟᱜ ᱮ ᱱᱚᱝᱠᱟᱭ ᱨᱟᱹᱯᱩᱫ ᱟᱠᱟᱫᱼᱟ᱾ ᱱᱚᱰᱮ ᱯᱮᱭᱟ ᱚᱲᱟᱜ ᱮ ᱱᱚᱝᱠᱟᱱᱟᱜ ᱮ ᱨᱟᱹᱯᱩᱫ ᱟᱠᱟᱫ ᱛᱟᱠᱚᱣᱟ᱾ ᱛᱚ ᱱᱚᱰᱮ ᱪᱮᱫ ᱠᱚ ᱠᱷᱚᱛᱤ ᱟᱠᱟᱱ ᱛᱟᱠᱚᱣᱟ ᱱᱩᱠᱩ ᱱᱚᱰᱮᱱ ᱠᱚ ᱦᱚᱲᱟᱜ ᱠᱟᱹᱴᱤᱡ ᱵᱚ ᱟᱸᱡᱚᱢᱟ᱾ ᱟᱭᱳ ᱦᱚᱲ, ᱟᱹᱵᱤᱱᱟᱜ ᱩᱯᱨᱩᱢ? ᱫᱩᱞᱤ ᱦᱮᱢᱵᱨᱚᱢ᱾ ᱦᱚᱞᱟ ᱛᱤᱨᱮ ᱦᱟᱹᱛᱤ ᱦᱮᱡ ᱞᱮᱱᱟ? 10ᱴᱟ ᱥᱚᱢᱚᱭ᱾ ᱦᱳᱭ, ᱪᱮᱫ ᱪᱮᱫ ᱮ ᱠᱷᱚᱛᱤ ᱟᱠᱟᱫᱼᱟ? ᱟᱹᱰᱤ ᱜᱟᱱᱮ ᱠᱷᱚᱛᱤ ᱟᱠᱟᱫᱼᱟ, ᱟᱨ ᱟᱞᱮ ᱦᱚᱸ ᱜᱩᱡᱩᱜ ᱯᱚᱡᱤᱥᱚᱱ ᱨᱮᱞᱮ ᱛᱟᱦᱮᱸ ᱞᱮᱱᱟ᱾ ᱟᱨ ᱪᱮᱫᱠᱟ ᱨᱮᱯᱮ ᱩᱰᱩᱠ ᱮᱱᱟ? ᱟᱹᱰᱤ ᱠᱚᱥᱴᱚ ᱛᱮᱞᱮ ᱩᱰᱩᱠ ᱟᱠᱟᱱᱟ᱾ ᱚ, ᱫᱮᱠᱤ ᱪᱮᱫ ᱦᱩᱲᱩ ᱪᱟᱣᱞᱮ ᱠᱚ ᱠᱷᱚᱛᱤ ᱟᱠᱟᱫᱼᱟ ᱥᱮ ᱵᱟᱝ? ᱦᱩᱲᱩ ᱪᱟᱣᱞᱮ ᱠᱚᱦᱚᱸ ᱠᱷᱚᱛᱤ ᱟᱠᱟᱫᱼᱟ᱾ ᱟᱨ ᱡᱚᱢᱟᱜ ᱰᱮᱠᱪᱤ ᱠᱚ ᱚᱱᱮᱧ ᱱᱟᱜ ᱤᱧ ᱧᱮᱞᱮᱜᱼᱟ, ᱚᱱᱠᱟᱛᱮ ᱚᱱᱟ ᱧᱩᱨᱩ ᱠᱟᱱᱟ ᱛᱚ᱾ ᱰᱮᱠᱪᱤ, ᱜᱷᱟᱜᱽᱨᱟ, ᱡᱚᱛᱚᱱᱟᱜ ᱫᱟᱠᱟ ᱴᱩᱠᱩᱡ ᱥᱚᱦᱚ ᱠᱷᱚᱛᱤ ᱟᱠᱟᱫ ᱛᱟᱞᱮᱭᱟ᱾ ᱚ ᱦᱚᱸ᱾ ᱛᱚ ᱱᱚᱰᱮ ᱯᱷᱚᱨᱮᱥᱴᱟᱨ ᱠᱚ ᱦᱮᱡ ᱞᱮᱱᱟ ᱥᱮ ᱵᱟᱝᱟ? ᱟᱹᱰᱤ ᱛᱟᱭᱚᱢ ᱠᱚ ᱦᱮᱡᱼᱟ᱾ ᱛᱚ ᱪᱮᱫ ᱠᱚ ᱞᱟᱹᱭ ᱠᱮᱜᱼᱟ? ᱪᱮᱫ ᱠᱚ ᱞᱟᱹᱭ ᱠᱮᱜᱼᱟ? ᱚᱱᱟ ᱢᱟ ᱠᱚ ᱞᱟᱹᱭ ᱠᱮᱜᱼᱟ ᱤᱭᱟᱹ, ᱛᱟᱭᱚᱢ ᱛᱮ᱾ ᱚ, ᱟᱹᱵᱤᱱ ᱱᱚᱣᱟ ᱤᱱᱫᱤᱨᱟᱵᱟᱥ ᱠᱚᱵᱤᱱ ᱧᱟᱢ ᱟᱠᱟᱫᱼᱟ ᱥᱮ ᱵᱟᱝᱟ? ᱵᱟᱹᱱᱩᱜ ᱟᱱ ᱛᱟᱹᱞᱤᱧᱟ᱾ ᱚ, ᱟᱨ ᱪᱮᱫᱟᱜ ᱵᱟᱹᱵᱤᱱ ᱧᱟᱢ ᱟᱠᱟᱫᱼᱟ ᱱᱤᱛ ᱫᱷᱟᱹᱵᱤᱡ ᱛᱮ? ᱵᱟᱹᱞᱤᱧ ᱧᱟᱢ ᱟᱠᱟᱫᱼᱟ, ᱚᱱᱟᱜᱮ ᱱᱮᱦᱚᱨᱚᱜ ᱠᱟᱱᱟ ᱥᱚᱨᱠᱟᱨ ᱴᱷᱮᱱ ᱞᱤᱧ ᱧᱟᱢ ᱢᱟ ᱢᱮᱱᱛᱮ᱾ ᱚ, ᱛᱚ ᱱᱚᱜᱼᱚᱭ ᱱᱟ ᱵᱚ ᱧᱮᱞᱮᱜᱼᱟ, ᱱᱚᱣᱟ ᱚᱲᱟᱜ ᱨᱤᱱ ᱦᱚᱲ ᱫᱚ ᱱᱟᱜ ᱵᱟᱹᱱᱩᱜ ᱠᱚᱣᱟ᱾ ᱛᱚ ᱩᱱᱠᱤᱱ ᱢᱩᱨᱚᱵᱤᱭᱟᱜ ᱧᱩᱛᱩᱢ ᱫᱚ ᱦᱩᱭᱩᱜ ᱠᱟᱱᱟ ᱥᱨᱤᱢᱚᱛ ᱦᱮᱢᱵᱨᱚᱢ᱾ ᱛᱚ ᱩᱱᱠᱤᱱ ᱫᱚ ᱱᱚᱣᱟ ᱦᱚᱞᱟ ᱨᱮᱜᱮ ᱚᱠᱟ ᱥᱮᱱ ᱪᱚᱝ ᱠᱤᱱ, ᱢᱮᱱᱫᱚ ᱱᱚᱣᱟ ᱦᱟᱹᱛᱤ ᱵᱚᱛᱚᱨ ᱛᱮᱠᱤᱱ, ᱱᱚᱜᱼᱚᱭ ᱚᱲᱟᱜ ᱨᱟᱹᱯᱩᱫ ᱠᱟᱱ ᱠᱷᱟᱹᱛᱤᱨ ᱩᱱᱠᱩ ᱫᱚᱠᱚ ᱪᱟᱞᱟᱣ ᱠᱟᱱᱟ ᱚᱠᱟ ᱥᱮᱱ ᱪᱚᱝ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱱᱚᱣᱟ ᱚᱲᱟᱜ ᱚᱠᱟ ᱞᱮᱠᱟᱭ ᱨᱟᱹᱯᱩᱫ ᱟᱠᱟᱫᱼᱟ᱾ ᱛᱚ ᱱᱚᱣᱟ ᱦᱩᱭᱩᱜ ᱠᱟᱱᱟ ᱥᱨᱤᱢᱚᱛ ᱜᱚᱢᱠᱮ ᱛᱟᱹᱠᱤᱱᱟᱜ ᱚᱲᱟᱜ, ᱢᱮᱱᱠᱷᱟᱱ ᱱᱚᱜᱼᱚ ᱱᱚᱝᱠᱟ ᱚᱲᱟᱜ ᱠᱚ ᱚᱵᱚᱨ ᱠᱟᱱᱟ, ᱧᱮᱞ ᱫᱟᱲᱮᱭᱟᱜ ᱠᱟᱱ ᱜᱮᱭᱟ ᱵᱚ, ᱱᱚᱜᱼᱚᱭ ᱨᱟᱹᱯᱩᱫ ᱟᱠᱟᱱᱟ᱾ ᱛᱚ ᱟᱹᱵᱤᱱᱟᱜ ᱩᱯᱨᱩᱢ? ᱵᱚᱵᱤᱛᱟ ᱦᱮᱢᱵᱨᱚᱢ᱾ ᱵᱟᱵᱟ ᱦᱚᱲᱟᱜ ᱧᱩᱛᱩᱢ ᱫᱚ? ᱵᱟᱹᱵᱤᱱ ᱞᱟᱹᱭ ᱫᱟᱲᱮᱭᱟᱜᱼᱟ᱾ ᱦᱚᱞᱟ ᱛᱤᱨᱮ ᱱᱚᱰᱮ ᱦᱟᱹᱛᱤ ᱦᱮᱡ ᱞᱮᱱᱟ? 9ᱴᱟ, 9:30ᱴᱟ ᱠᱚᱥᱮᱫ ᱦᱮᱡ ᱞᱮᱱ ᱛᱟᱦᱮᱸᱫ᱾ ᱦᱳᱭ, ᱪᱮᱫ ᱪᱮᱫ ᱮ ᱠᱷᱚᱛᱤ ᱠᱟᱱᱟ? ᱠᱟᱸᱛ ᱠᱚᱭ ᱨᱟᱹᱯᱩᱫ ᱟᱠᱟᱫᱼᱟᱭ, ᱫᱟᱠᱟ ᱠᱚᱭ ᱡᱚᱢ ᱟᱠᱟᱫᱼᱟ, ᱰᱮᱠᱪᱤ ᱠᱚᱭ ᱨᱟᱹᱯᱩᱫ ᱟᱠᱟᱫᱼᱟᱭ᱾ ᱟᱨ ᱢᱟᱱᱮ ᱦᱩᱲᱩ ᱪᱟᱣᱞᱮ ᱠᱚ ᱠᱷᱚᱛᱤ ᱟᱠᱟᱫᱼᱟᱭ ᱥᱮ ᱵᱟᱝᱟ? ᱦᱩᱲᱩ ᱪᱟᱣᱞᱮ ᱠᱚ ᱠᱷᱚᱛᱤ ᱫᱚᱭ ᱠᱷᱚᱛᱤ ᱟᱠᱟᱫ ᱜᱮᱭᱟ ᱱᱤᱡ᱾ ᱟᱨ ᱪᱮᱫ ᱞᱮᱠᱟ ᱨᱮᱯᱮ ᱩᱰᱩᱠ ᱮᱱᱟ ᱚᱲᱟᱜ ᱠᱷᱚᱱᱟᱜ ᱦᱚᱞᱟ? ᱱᱚᱣᱟ ᱫᱷᱟᱨᱮ ᱨᱟᱹᱯᱩᱫ ᱡᱚᱠᱷᱚᱱ ᱦᱟᱱᱟ ᱫᱷᱟᱨᱮ ᱥᱮᱫ ᱠᱟᱛᱮ ᱞᱮ ᱩᱰᱩᱠ ᱪᱟᱞᱟᱣᱮᱱᱟ᱾ ᱚ, ᱛᱚ ᱴᱷᱤᱠ ᱜᱮᱭᱟ᱾ ᱛᱚ ᱱᱚᱰᱮ ᱯᱷᱚᱨᱮᱥᱴᱟᱨ ᱠᱚ ᱥᱮᱴᱮᱨ ᱞᱮᱱᱟ ᱥᱮ ᱵᱟᱝᱟ? ᱥᱮᱴᱮᱨ ᱞᱮᱫ ᱛᱟᱦᱮᱸᱫ ᱠᱚ, ᱨᱟᱹᱯᱩᱫ ᱦᱩᱭ ᱯᱚᱨᱮ, ᱱᱚᱰᱮ ᱠᱷᱚᱱ ᱩᱰᱩᱠ ᱪᱟᱞᱟᱣ ᱯᱚᱨᱮ ᱥᱮᱴᱮᱨ ᱞᱮᱱ ᱛᱟᱦᱮᱸᱫ᱾ ᱚ, ᱪᱮᱫ ᱠᱚ ᱞᱟᱹᱭ ᱠᱮᱜᱼᱟ? ᱯᱷᱳᱴᱳ ᱵᱟᱲᱟ ᱤᱫᱤ ᱠᱮᱫ ᱛᱮᱠᱚ ᱞᱟᱹᱭ ᱠᱮᱜᱼᱟ ᱠᱚ ᱡᱮ RI office ᱪᱟᱞᱟᱜ ᱯᱮ, ᱚᱸᱰᱮ ᱠᱷᱚᱱ ᱚᱞ ᱟᱹᱜᱩᱭ ᱯᱮ᱾ ᱚ, ᱴᱷᱤᱠ ᱜᱮᱭᱟ᱾ ᱛᱚ ᱟᱯᱮ ᱤᱱᱫᱤᱨᱟ ᱟᱵᱟᱥ ᱯᱮ ᱧᱟᱢ ᱟᱠᱟᱫᱼᱟ ᱥᱮ ᱵᱟᱝᱟ? ᱧᱟᱢ ᱟᱠᱟᱫᱼᱟ ᱞᱮ, ᱚᱱᱟ ᱫᱚ᱾ ᱪᱟᱞᱤᱭᱮ, ᱟᱭᱢᱟ ᱥᱟᱨᱦᱟᱣ ᱨᱟᱡᱮᱱᱫᱨ, ᱟᱹᱰᱤ ᱠᱷᱟᱴᱚ ᱥᱚᱢᱚᱭ ᱨᱮ ᱠᱤᱸᱫᱩᱣᱟᱹ ᱴᱤᱢ ᱡᱟᱦᱟᱸᱭ ᱟᱜᱟᱨ ᱜᱳᱞ ᱮ ᱠᱟᱱ ᱠᱷᱟᱱ ᱠᱤᱸᱫᱩᱣᱟᱹ ᱨᱮᱱ ᱠᱷᱤᱞᱟᱲᱤ ᱟᱠᱨᱚᱢ ᱟᱱᱥᱟᱨᱤ ᱥᱮᱫ ᱠᱷᱚᱱ 1001 ᱴᱟᱠᱟ ᱨᱮᱭᱟᱜ ᱱᱚᱜᱚᱫ ᱯᱩᱨᱚᱥᱠᱟᱨ ᱜᱷᱳᱥᱱᱟ ᱪᱩᱠᱟᱹᱣ ᱠᱟᱱᱟ᱾ ᱟᱨ ᱯᱟᱦᱞᱟ ᱜᱳᱞ ᱡᱟᱦᱟᱸ ᱥᱮᱫ ᱠᱷᱚᱱ ᱜᱮ ᱜᱳᱞᱚᱜᱚᱜ, ᱡᱟᱠᱤᱨ ᱟᱱᱥᱟᱨᱤ ᱥᱮᱫ ᱠᱷᱚᱱ 501 ᱴᱟᱠᱟ᱾ ᱵᱟᱦ! इस बीच 63 ᱱᱚᱢᱵᱚᱨ ᱡᱟᱹᱨᱥᱤ ᱦᱚᱨᱚᱜ ᱠᱷᱤᱞᱟᱲᱤ ᱠᱤᱸᱫᱩᱣᱟ ᱢᱳᱢᱮᱱᱴᱟᱢ ᱵᱮᱱᱟᱣ ᱛᱩᱞᱩᱡ ᱥᱟᱠᱤᱞ ᱮᱢᱟᱭ ᱨᱮᱭᱟᱜ ᱠᱳᱥᱤᱥ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱠᱳᱞᱯᱩᱨ ᱡᱳᱡᱚᱱᱟ ᱨᱮᱭᱟᱜ ᱡᱟᱯᱟᱜ ᱟᱹᱛᱩ ᱵᱟᱥᱰᱤᱦᱟ ᱨᱮ ᱵᱤᱥᱛᱷᱟᱯᱤᱛ ᱥᱚᱝᱜᱷᱚᱨᱥ ᱥᱚᱢᱤᱛᱤ ᱦᱚᱛᱮᱛᱮ ᱥᱩᱵᱷᱟᱥ ᱪᱚᱱᱫᱨᱚ ᱵᱳᱥᱟᱜ ᱡᱟᱱᱟᱢ ᱢᱟᱦᱟ ᱞᱟᱥᱟᱲᱦᱮᱫ ᱛᱮ ᱯᱟᱨᱚᱢᱮᱱ 23 ᱟᱨ 24 ᱡᱟᱱᱩᱣᱟᱨᱤ ᱦᱤᱞᱳᱜ ᱵᱟᱨ ᱢᱟᱦᱟ ᱨᱮ ᱯᱷᱩᱴᱵᱚᱞ ᱠᱷᱮᱞᱳᱰ ᱦᱮᱯᱨᱟᱣ ᱦᱩᱭ ᱥᱟᱹᱛ ᱮᱱᱟ, ᱡᱟᱦᱟᱸ ᱨᱮᱫᱚ 16 ᱜᱚᱴᱟᱝ ᱫᱚᱞ ᱠᱚ ᱥᱮᱴᱮᱨ ᱞᱮᱱᱟ᱾ ᱦᱚᱞᱟ ᱫᱚ ᱚᱱᱟ ᱨᱮᱭᱟᱜ ᱯᱷᱟᱭᱱᱟᱞ ᱠᱷᱮᱞ ᱦᱩᱭ ᱮᱱᱟ ᱟᱨ ᱚᱱᱟ ᱯᱷᱟᱭᱱᱟᱞ ᱠᱷᱮᱞ ᱨᱮ SKFC ᱵᱳᱭᱥᱤ ᱵᱤᱦᱟᱨ ᱥᱟᱶ FC ᱠᱮᱸᱫᱩᱣᱟᱹ ᱞᱟᱞᱢᱟᱴᱤᱭᱟ ᱫᱚᱞ ᱥᱟᱶ ᱠᱷᱮᱞᱳᱰ ᱦᱩᱭ ᱮᱱᱟ᱾ ᱚᱸᱰᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ECL ᱨᱮᱱ DM ICDK Nayak. ᱠᱷᱮᱞᱳᱰ ᱨᱮ ᱯᱳᱭᱞᱳ ᱴᱷᱟᱶ ᱮ ᱦᱟᱢᱮᱴ ᱞᱮᱫᱟ ᱵᱳᱭᱥᱤ ᱵᱤᱦᱟᱨ ᱴᱤᱢ, ᱥᱟᱶᱛᱮ 61,000 ᱴᱟᱠᱟ ᱥᱤᱨᱯᱟᱹᱭ ᱧᱟᱢ ᱠᱮᱫᱟ᱾ ᱫᱚᱥᱟᱨ ᱡᱤᱛᱠᱟᱹᱨ ᱫᱚᱞ ᱫᱚ 51,000 ᱴᱟᱠᱟ ᱥᱤᱨᱯᱟᱹ ᱠᱚ ᱧᱟᱢ ᱠᱮᱫᱟ ᱟᱨ ᱛᱮᱥᱟᱨ ᱯᱩᱱᱟᱜ ᱡᱤᱛᱠᱟᱹᱨ ᱫᱚᱞ ᱫᱚ 15,000 ᱴᱟᱠᱟ ᱥᱤᱨᱯᱟᱹ ᱠᱚ ᱧᱟᱢ ᱠᱮᱫᱟ᱾ ᱚᱸᱰᱮ ᱥᱮᱴᱮᱨ ᱠᱚ ᱛᱟᱦᱮᱸ ᱠᱟᱱᱟ ᱥᱟᱶᱛᱟ ᱥᱩᱥᱟᱹᱨᱤᱭᱟᱹ ᱯᱨᱚᱢᱳᱫ ᱦᱮᱢᱵᱨᱚᱢ, ᱟᱹᱛᱩ ᱯᱨᱚᱫᱷᱟᱱ ᱚᱱᱯᱟ ᱠᱤᱥᱠᱩ ᱟᱨ ᱱᱮᱣᱛᱟ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱡᱮᱞᱟ ᱯᱚᱨᱤᱥᱚᱫ ᱨᱮᱱ ᱥᱚᱫᱚᱥᱥᱚ ᱨᱟᱢᱡᱤ ᱥᱟᱦᱩ᱾ ᱪᱚᱞᱚ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ और इस वक्त इस कमेटी के और इस टूर्नामेंट के वाइस प्रेसिडेंट श्री दिवानंद किस्कू के शुभ हाथों से यहाँ पर DK नायक को बुके देकर सम्मानित कर रहे हैं। जोरों की ताली होना चाहिए। और आप देख पा रहे हैं मुख्य मंच में इस वक्त श्री दिवानंद किस्कू के शुभ हाथों से यहाँ पर DK नायक साहब को, मिस्टर दिवानंद किस्कू के शुभ हाथों से। जोरों की ताली होना चाहिए, सम्मानित करें। जोरों की ताली होना चाहिए। जब इतना बड़ा कार्यक्रम में आप शामिल होते हैं तो ताली तो बनता ही। बहुत बहुत धन्यवाद। जोरों की ताली होना चाहिए। ये रेफरी हमारे क्षेत्र में पहली बार आया और बहुत ही अच्छा डिसीजन रहा इनका, शिवराम टुडू को। जोरों की ताली बनता है, ये कहने की बात नहीं है। जोरों की ताली होना चाहिए। मैनेजमेंट के मेंबर यहाँ पर। आप लोग करते हैं एकदम। पहले मेडल, पहले मेडल, उसके बाद। प्लीज। पीछे हटो ना। ᱤᱝᱨᱮᱡᱤ ᱥᱟᱞᱮ ᱨᱮᱭᱟᱜ ᱱᱟᱣᱟ ᱥᱮᱨᱢᱟ, ᱦᱚᱲ ᱦᱚᱯᱚᱱᱟᱜ ᱢᱟᱨᱟᱝ ᱯᱚᱨᱚᱵᱽ ᱥᱚᱦᱨᱟᱭ ᱟᱨ ᱱᱚᱣᱟ 73 ᱟᱱᱟᱜ ᱫᱤᱥᱩᱣᱟᱹ ᱢᱟᱦᱟ ᱨᱮ ᱥᱟᱱᱛᱟᱲᱤ ᱱᱤᱭᱩᱡᱽ ᱪᱮᱱᱮᱞ ᱛᱟᱞᱟᱛᱮ ᱫᱤᱥᱩᱣᱟᱹ ᱠᱚ ᱥᱟᱹᱜᱩᱱ ᱛᱷᱩᱢ ᱠᱚ ᱪᱟᱞ ᱟᱠᱟᱫ ᱠᱚᱣᱟ ᱢᱤᱫ ᱵᱟᱨ ᱢᱟᱱᱚᱛᱟᱱ ᱠᱚ᱾ ᱪᱚᱞᱚ ᱮᱱᱠᱷᱟᱱ ᱵᱚᱱ ᱟᱸᱡᱚᱢ ᱞᱮᱜᱮ᱾ मेरा नाम चंद्र हंसदा, प्रखंड प्रमुख बोआरीजोर। मैं आज नववर्ष 2022, साथ ही सोहराय आदिवासी का महापर्व और 26 जनवरी गणतंत्र दिवस 2022 के लिए मैं पंचायत, प्रखंड एवं पूरा जिलावासी को धन्यवाद, शुभकामना देता हूं। साथ ही मैं इस नववर्ष 2022 में सब कोई मिलकर के प्रखंड को प्रगति के ओर ले जाएं और इस कोविड महामारी में कोरोना से बचाव के लिए सभी प्रखंडवासियों से मेरा अपील है कि वे महामारी से बचाव के लिए वैक्सीन लें, कोविड वैक्सीन लें और कोविड प्रोटोकॉल का पालन करें। इन्हीं शब्दों के साथ मैं सभी प्रखंड एवं जिलावासी को धन्यवाद। कुमार सोरेन, प्रधान कार्यकारी समिति, ग्राम पंचायत लीलातरी 1, प्रखंड बोआरीजोर।